ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱤᱧ ᱜᱮ ᱥᱟᱢᱵᱤᱱ ᱦᱟᱬᱮ᱾ ᱟᱨ ᱤᱧ ᱫᱚ ᱥᱟᱵᱤᱱ ᱫᱷᱟᱬᱤ᱾ ᱥᱟᱶᱨᱮ ᱵᱤᱴᱤ ᱥᱟᱵᱤᱱ ᱦᱟᱬᱮ ᱢᱮᱱᱟᱭᱟ᱾ ᱛᱚ ᱛᱮᱦᱮᱧ ᱵᱟᱦᱟ ᱯᱚᱨᱟᱭᱱᱤ ᱥᱴᱩᱰᱤᱭᱳ ᱩᱫᱽᱲᱟᱹ ᱟᱵᱚ ᱛᱚ ᱱᱟᱣᱟ ᱥᱮᱨᱮᱧ ᱢᱤᱫᱴᱤᱡ ᱨᱮᱠᱚᱨᱰᱤᱝ ᱦᱩᱭ ᱠᱟᱱᱟ᱾ ᱥᱚᱛᱮ ᱛᱮ ᱢᱟ ᱵᱟᱝᱜᱮᱢ ᱧᱮᱞᱚᱜ ᱠᱟᱱ, ᱠᱩᱠᱢᱩ ᱨᱮᱢ ᱚᱞ ᱟᱠᱟᱱ᱾ ᱥᱚᱛᱮ ᱛᱮ ᱢᱟ ᱵᱟᱝᱜᱮᱢ ᱧᱮᱞᱚᱜ ᱠᱟᱱ, ᱠᱩᱠᱢᱩ ᱨᱮᱢ ᱚᱞ ᱟᱠᱟᱱ᱾ ᱥᱮᱨᱮᱧ ᱥᱤᱵᱤᱞᱟᱢ ᱠᱟᱱ ᱜᱟᱛᱮ ᱨᱮ, ᱢᱤᱱᱟᱹᱧ ᱜᱮ ᱟᱢ ᱛᱟᱺᱜᱤ ᱨᱮ᱾ ᱥᱮᱨᱮᱧ ᱥᱤᱵᱤᱞᱟᱢ ᱠᱟᱱ ᱜᱟᱛᱮ ᱨᱮ, ᱢᱤᱱᱟᱹᱧ ᱜᱮ ᱟᱢ ᱛᱟᱺᱜᱤ ᱨᱮ᱾ ᱡᱚᱦᱟᱨ ᱥᱟᱱᱟᱢ ᱠᱚ᱾ ᱛᱮᱦᱮᱧ ᱟᱯᱮ ᱠᱚ ᱥᱟᱢᱟᱝ ᱛᱮ ᱟᱹᱰᱤ ᱫᱩᱠ ᱨᱮᱱᱟᱜ ᱠᱷᱚᱵᱚᱨ ᱟᱹᱜᱩ ᱠᱟᱛᱮᱧ ᱥᱮᱴᱮᱨ ᱟᱠᱟᱱᱟ᱾ ᱢᱮᱱᱫᱚ ᱟᱵᱚ ᱥᱟᱱᱛᱟᱲᱤ ᱯᱷᱤᱞᱢ ᱤᱱᱰᱟᱥᱴᱨᱤ ᱨᱤᱱᱤᱡ ᱥᱮ ᱟᱨ ᱵᱟᱝ ᱥᱟᱱᱛᱟᱲᱤ ᱟᱞᱵᱚᱢ ᱤᱱᱰᱟᱥᱴᱨᱤ ᱨᱤᱱᱤᱡ ᱥᱮ ᱟᱨ ᱵᱟᱝ ᱥᱟᱱᱛᱟᱲᱤ ᱡᱟᱛᱨᱟ ᱫᱩᱱᱤᱭᱟᱹ ᱨᱤᱱᱤᱡ ᱡᱟᱦᱟᱸᱭ ᱧᱩᱛᱩᱢᱟᱱ ᱥᱤᱝᱜᱚᱨ, ᱥᱮᱨᱮᱧ ᱥᱤᱠᱟᱹᱨᱤᱭᱟᱹ ᱥᱟᱢ ᱵᱤᱸᱫᱷᱟᱬᱤ ᱜᱚᱢᱠᱮ ᱛᱟᱹᱠᱤᱱ ᱠᱤᱱ ᱵᱚᱸᱜᱟ ᱛᱟᱞᱟᱭᱮᱱᱟ ᱪᱟᱞᱟᱣᱮᱱ 29 ᱥᱮᱯᱴᱮᱢᱵᱚᱨ 2023 ᱥᱩᱠᱨᱚᱵᱟᱨ ᱦᱤᱞᱳᱜ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱟᱞ ᱠᱚᱞᱮᱡᱽ ᱦᱚᱥᱯᱤᱴᱟᱞ ᱵᱟᱨᱤᱯᱚᱫᱟ ᱨᱮ ᱥᱤᱸᱜᱟᱹᱲ ᱵᱮᱲᱟ ᱩᱱᱠᱤᱱ ᱠᱤᱱ ᱵᱚᱸᱜᱟ ᱛᱟᱞᱟᱭᱮᱱᱟ᱾ ᱚᱱᱟᱛᱮ ᱥᱟᱱᱛᱟᱲᱤ ᱯᱷᱤᱞᱢ ᱥᱮ ᱟᱨ ᱵᱟᱝ ᱟᱞᱵᱚᱢ ᱤᱱᱰᱟᱥᱴᱨᱤ ᱨᱮᱱ ᱥᱟᱱᱟᱢ ᱮᱠᱴᱚᱨ ᱮᱠᱴᱨᱮᱥ ᱠᱚ, ᱥᱟᱱᱟᱢ ᱠᱚᱲᱟᱠᱟᱨ ᱠᱚ ᱟᱹᱰᱤ ᱫᱩᱠ ᱨᱮ ᱢᱮᱱᱟᱜ ᱠᱚᱣᱟ ᱢᱮᱱᱛᱮ ᱵᱟᱲᱟᱭ ᱧᱟᱢ ᱟᱠᱟᱱᱟ᱾ ᱚᱱᱟ ᱥᱟᱶᱛᱮ ᱡᱟᱦᱟᱸ ᱛᱤᱱᱟᱹᱝ ᱩᱱᱠᱤᱱᱟᱜ ᱥᱮᱨᱮᱧ ᱨᱟᱦᱟ ᱠᱚ ᱟᱸᱡᱚᱢ ᱟᱠᱟᱫᱼᱟ ᱥᱮ ᱟᱨ ᱵᱟᱝ ᱠᱚ ᱵᱟᱲᱟᱭ ᱟᱠᱟᱫ ᱠᱤᱱᱟ, ᱩᱱᱠᱤᱱ ᱦᱚᱸ ᱟᱹᱰᱤ ᱫᱩᱠ ᱨᱮ ᱢᱮᱱᱟᱜ ᱠᱚᱣᱟ᱾ ᱩᱱᱠᱤᱱᱟᱜ ᱚᱲᱟᱜ ᱫᱚ ᱩᱫᱽᱲᱟ ᱵᱞᱚᱠ ᱟᱨ ᱠᱷᱩᱱᱴᱟ ᱵᱞᱚᱠ ᱛᱟᱞᱟᱢᱟᱞᱟ ᱨᱮ ᱢᱮᱱᱟᱜ ᱵᱨᱩᱱᱫᱟᱜᱚᱲᱤ ᱪᱷᱚᱠᱚ ᱥᱮ ᱟᱨ ᱵᱟᱝ ᱦᱟᱱᱟ ᱯᱟᱦᱴᱟ ᱵᱤᱥᱤᱯᱩᱨ ᱪᱷᱚᱠᱚ ᱛᱟᱞᱟᱨᱮ ᱢᱮᱱᱟᱜ ᱠᱚᱱᱛᱷᱚ, ᱚᱱᱟ ᱠᱚᱱᱛᱷᱚ ᱨᱮ ᱛᱟᱹᱠᱤᱱ ᱟᱹᱠᱤᱱᱟᱜ ᱚᱲᱟᱜ ᱫᱚ ᱩᱲᱤᱥᱥᱟ ᱯᱚᱱᱚᱛ᱾ ᱩᱱᱠᱤᱱᱟᱜ ᱥᱮᱨᱮᱧ ᱨᱟᱦᱟ ᱫᱚ ᱛᱟᱠᱮᱨ ᱟᱠᱟᱱᱟ ᱱᱚᱣᱟ ᱵᱷᱟᱨᱚᱛ ᱨᱮ ᱡᱟᱦᱟᱸ ᱛᱤᱱᱟᱹᱝ ᱟᱹᱫᱤᱢ ᱠᱷᱮᱨᱣᱟᱲ ᱠᱚ ᱢᱮᱱᱟᱜ ᱠᱚᱣᱟ, ᱥᱟᱱᱛᱟᱲ, ᱞᱟᱲᱠᱟ, ᱢᱩᱸᱰᱟᱹ, ᱥᱮ ᱟᱨ ᱵᱟᱝ ᱡᱟᱦᱟᱸ ᱛᱤᱱᱟᱹᱝ ᱟᱵᱚ ᱥᱟᱱᱛᱟᱲᱤ ᱥᱮᱨᱮᱧ ᱨᱟᱦᱟ ᱠᱚ ᱠᱩᱥᱤᱭᱟᱜᱼᱟ, ᱯᱟᱞᱮᱱ ᱟᱹᱞᱤᱧᱟᱜ ᱵᱟᱲᱟᱭ ᱥᱟᱱᱟᱢ ᱦᱚᱲ ᱜᱮ ᱩᱱᱠᱤᱱᱟᱜ ᱨᱟᱦᱟ ᱫᱚᱠᱚ ᱵᱟᱲᱟᱭ ᱧᱟᱢ ᱟᱠᱟᱫ ᱜᱮᱭᱟ᱾ ᱚᱱᱟᱛᱮ ᱱᱚᱣᱟ ᱥᱟᱱᱛᱟᱲᱤ ᱟᱞᱵᱚᱢ ᱤᱱᱰᱟᱥᱴᱨᱤ ᱥᱮ ᱟᱨ ᱵᱟᱝ ᱥᱟᱱᱛᱟᱲᱤ ᱯᱷᱤᱞᱢ ᱤᱱᱰᱟᱥᱴᱨᱤ ᱨᱮ ᱱᱚᱣᱟ ᱢᱤᱫᱴᱟᱝ ᱟᱹᱰᱤ ᱢᱟᱨᱟᱝ ᱚᱵᱷᱟᱵᱽ ᱥᱮ ᱟᱹᱰᱤ ᱢᱟᱨᱟᱝ ᱢᱤᱫᱴᱟᱝ ᱥᱩᱱᱭᱚ ᱥᱛᱷᱟᱱ ᱵᱮᱱᱟᱣ ᱮᱱᱟ᱾ ᱱᱚᱣᱟ ᱴᱷᱟᱶ ᱫᱚ ᱥᱟᱱᱛᱟᱲᱤ ᱤᱱᱰᱟᱥᱴᱨᱤ ᱨᱮᱫᱚ ᱯᱷᱟᱸᱠᱟ ᱨᱮᱜᱮ ᱛᱟᱦᱮᱸᱭᱮᱱᱟ᱾ ᱱᱚᱣᱟ ᱫᱚ ᱚᱠᱚᱭ ᱦᱚᱸ ᱵᱟᱝᱠᱚ ᱯᱮᱨᱮᱡ ᱫᱟᱲᱮᱭᱟᱜᱼᱟ ᱢᱮᱱᱛᱮ ᱢᱚᱱᱮ ᱦᱩᱭᱩᱜᱼᱟ᱾ ᱪᱮᱫᱟᱜ ᱵᱟᱝᱢᱟ ᱟᱹᱠᱤᱱᱟᱜ ᱡᱟᱦᱟᱸ ᱠᱚᱭᱮᱞ ᱟᱲᱟᱝ, ᱚᱱᱠᱟᱱ ᱟᱲᱟᱝ ᱫᱚ ᱯᱟᱞᱮᱱ ᱟᱨ ᱚᱠᱚᱭ ᱛᱤᱥᱚᱜ ᱠᱚ ᱡᱚᱱᱢᱚᱜᱼᱟ ᱥᱮ ᱵᱟᱠᱚ ᱡᱚᱱᱢᱚᱜᱼᱟ, ᱩᱱᱠᱤᱱᱟᱜ ᱟᱲᱟᱝ ᱞᱮᱠᱟ ᱫᱚ ᱟᱨ ᱚᱠᱚᱭ ᱠᱚ ᱟᱸᱡᱚᱢ ᱦᱚᱪᱚ ᱫᱟᱲᱮᱭᱟᱜᱼᱟ ᱥᱮ ᱵᱟᱝᱟ, ᱚᱱᱟ ᱟᱹᱰᱤ ᱥᱟᱥᱯᱮᱱᱥ ᱨᱮ ᱛᱟᱦᱮᱱ ᱠᱟᱱᱟ᱾ ᱛᱚ ᱚᱱᱟᱛᱮ ᱥᱟᱱᱟᱢ ᱦᱚᱲᱤᱧ ᱱᱮᱦᱚᱨ ᱵᱚᱱᱟ, ᱱᱚᱣᱟ ᱢᱮᱥᱮᱡᱽ ᱡᱟᱦᱟᱸ ᱛᱤᱱᱟᱹᱜ ᱵᱚᱱ ᱵᱟᱲᱟᱭᱮᱜᱼᱟ, ᱥᱟᱱᱟᱢ ᱦᱚᱲ ᱩᱱᱠᱤᱱ ᱡᱟᱦᱟᱸᱭ ᱞᱤᱴᱤᱯ ᱞᱤᱴᱤᱯ ᱡᱤᱣᱤ ᱮᱢᱚᱜ ᱠᱤᱱ, ᱞᱤᱴᱤᱯ ᱞᱤᱴᱤᱯ ᱡᱤᱣᱤ ᱡᱟᱦᱟᱸᱭ ᱢᱟᱹᱱᱢᱤ ᱠᱚ ᱚᱝ ᱠᱟᱣ ᱵᱚᱱᱟ, ᱩᱱᱤ ᱞᱤᱴᱤᱯ ᱞᱤᱴᱤᱯ ᱡᱤᱣᱤ ᱮᱢᱚᱜᱤᱡ ᱞᱤᱴᱟᱹ ᱜᱚᱸᱥᱟᱭ ᱜᱮ ᱵᱚᱱ ᱱᱮᱦᱚᱨᱮᱭᱟ, ᱱᱩᱠᱤᱱ ᱥᱚᱨᱚᱜᱽᱯᱩᱨᱤ ᱨᱮ ᱟᱹᱰᱤ ᱱᱟᱯᱟᱭ ᱨᱮ ᱫᱚᱦᱚ ᱠᱟᱹᱠᱤᱱ ᱢᱟ ᱟᱨ ᱟᱹᱰᱤ ᱱᱟᱯᱟᱭ ᱛᱮ ᱟᱛᱟᱝ ᱫᱟᱨᱟᱢ ᱠᱤᱱ ᱢᱟᱭ᱾ ᱱᱚᱣᱟ ᱜᱮ ᱱᱚᱣᱟ ᱵᱷᱤᱰᱤᱭᱳ ᱛᱟᱞᱟᱛᱮ ᱥᱟᱱᱟᱢ ᱦᱚᱲᱤᱧ ᱱᱮᱦᱚᱨ ᱵᱚᱱᱟ, ᱪᱮᱫ ᱦᱚᱸ ᱩᱱᱠᱩ ᱯᱚᱨᱤᱵᱟᱨ ᱟᱵᱚ ᱢᱟ ᱯᱟᱞᱮᱱ ᱵᱟᱝ ᱵᱚᱱ ᱮᱢ ᱫᱟᱲᱮᱭᱟᱠᱚᱣᱟ, ᱥᱟᱱᱛᱚᱱᱟ ᱦᱚᱸ ᱥᱟᱱᱟᱢ ᱦᱚᱲ ᱯᱟᱞᱮᱱ ᱥᱮᱴᱮᱨ ᱫᱟᱲᱮᱭᱟᱜᱼᱟ ᱵᱚᱱ ᱥᱮ ᱵᱟᱝ, ᱟᱠᱚ ᱯᱚᱨᱤᱵᱟᱨ ᱴᱷᱮᱱ ᱥᱟᱱᱛᱚᱱᱟ ᱦᱚᱸᱵᱚᱱ ᱮᱢ ᱫᱟᱲᱮᱭᱟᱠᱚᱣᱟ ᱥᱮ ᱵᱟᱝᱟ, ᱥᱮ ᱟᱨ ᱵᱟᱝ ᱟᱠᱚᱣᱟᱜ ᱚᱵᱷᱟᱵᱽ ᱵᱚᱱ ᱯᱩᱨᱩᱱ ᱫᱟᱲᱮᱭᱟᱜᱼᱟ ᱥᱮ ᱵᱟᱝᱟ᱾ ᱚᱱᱟᱛᱮ ᱟᱹᱞᱤᱧᱟᱜ ᱢᱮᱱ, ᱞᱤᱴᱟᱹ ᱜᱚᱰᱮᱛ ᱥᱮ ᱟᱨ ᱵᱟᱝ ᱢᱟᱨᱟᱝ ᱵᱩᱨᱩ ᱵᱚᱱ ᱱᱮᱦᱚᱨᱟᱭᱟ, ᱱᱩᱠᱤᱱ ᱥᱚᱨᱚᱜᱽᱯᱩᱨᱤ ᱨᱮ ᱟᱹᱰᱤ ᱱᱟᱯᱟᱭ ᱨᱮᱜᱮ ᱫᱚᱦᱚ ᱠᱟᱹᱠᱤᱱ ᱢᱟ᱾ ᱚᱱᱟ ᱥᱟᱶᱛᱮ ᱟᱠᱚ ᱯᱚᱨᱤᱵᱟᱨ ᱛᱷᱩᱢ ᱫᱟᱲᱮ ᱢᱤᱫᱴᱟᱝ ᱮ ᱮᱢᱟ ᱠᱚᱢᱟ, ᱩᱱᱠᱩ ᱡᱮᱢᱚᱱ ᱫᱩᱠ ᱟᱹᱰᱤ ᱞᱚᱜᱚᱱ ᱠᱚ ᱠᱚᱴᱟ ᱜᱤᱰᱤ ᱠᱟᱜ ᱢᱟ ᱢᱮᱱᱛᱮ᱾ ᱡᱟᱦᱳ, ᱱᱩᱠᱤᱱ ᱜᱚᱢᱠᱮ ᱛᱤᱠᱤᱱ ᱟᱹᱞᱤᱧᱟᱜ ᱟᱞᱵᱚᱢ ᱨᱮᱦᱚᱸ ᱠᱤᱱ ᱥᱮᱨᱮᱧ ᱟᱠᱟᱫᱼᱟ ᱟᱨ ᱤᱧ ᱥᱮᱨᱮᱧ ᱦᱚᱪᱚ ᱟᱠᱟᱫ ᱠᱤᱱᱟ᱾ ᱚᱱᱟᱛᱮ ᱩᱱᱠᱤᱱ ᱥᱟᱶ ᱫᱚ ᱟᱹᱰᱤ ᱜᱟᱱ ᱞᱤᱧ ᱡᱚᱴᱟᱜ ᱛᱟᱦᱮᱸᱫ᱾ ᱛᱚ ᱫᱮᱞᱟ ᱵᱚᱱ ᱛᱚᱵᱮ ᱩᱱᱠᱤᱱᱟᱜ ᱚᱱᱟ ᱟᱲᱟᱝ ᱛᱮᱜᱮ ᱟᱹᱞᱤᱧᱟᱜ ᱱᱚᱣᱟ ᱟᱞᱵᱚᱢ ᱨᱮᱱᱟᱜ ᱢᱤᱫ ᱡᱷᱚᱞᱚᱠ ᱵᱚᱱ ᱟᱸᱡᱚᱢ ᱧᱚᱜ ᱞᱮᱜᱮ᱾ ᱵᱮᱨᱮᱞ ᱥᱟᱥᱟᱝ ᱦᱚᱲᱢᱚ ᱪᱷᱤᱢᱠ ᱪᱷᱤᱢᱠ ᱛᱟᱲᱟᱢ ᱫᱟ, ᱜᱷᱟᱱᱮ ᱜᱷᱟᱱᱮᱢ ᱠᱚᱭᱚᱜ ᱤᱧ ᱠᱟᱱ, ᱰᱟᱺᱜᱩᱣᱟᱹ ᱢᱚᱱᱮᱢ ᱨᱤᱡᱷᱟᱹᱣᱤᱧ ᱠᱟᱱ᱾ ᱡᱩᱣᱟᱹᱱ ᱢᱚᱱᱮᱢ ᱪᱷᱤᱞᱠᱟᱹᱣ ᱞᱮᱠᱟ, ᱦᱟᱨᱟ ᱨᱟᱠᱟᱵ ᱡᱩᱣᱟᱹᱱ ᱢᱚᱱᱮᱢ ᱪᱷᱤᱞᱠᱟᱹᱣ ᱞᱮᱠᱟ᱾ ᱪᱚᱨᱚᱠ ᱪᱤᱠᱟᱹᱲ ᱠᱚᱲᱟ ᱟᱢ, ᱛᱤᱨᱪᱷᱟᱹ ᱛᱮᱨᱟᱝ ᱠᱚᱲᱟ᱾